ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ᱾ ᱥᱟᱶᱨᱮ ᱢᱤᱱᱟᱹᱧ ᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱵᱮᱝᱜᱚᱞ ᱯᱚᱱᱚᱛ ᱢᱚᱱᱛᱨᱤ ᱚᱠᱷᱤᱞ ᱜᱤᱨᱤ ᱱᱚᱱᱫᱤᱜᱨᱟᱢ ᱨᱮᱱᱟᱜ ᱢᱤᱫ ᱢᱤᱫᱩᱱ ᱨᱮ ᱫᱤᱥᱚᱢ ᱨᱮᱱ ᱯᱨᱮᱥᱤᱰᱮᱱᱴ ᱢᱮᱱᱫᱚ ᱫᱨᱚᱯᱚᱫᱤ ᱢᱩᱨᱢᱩ ᱤᱫᱤ ᱠᱟᱛᱮ ᱡᱟᱦᱟᱸ ᱵᱮᱵᱟᱹᱲᱤᱡ ᱠᱟᱛᱷᱟᱭ ᱞᱟᱹᱭ ᱞᱮᱫᱟ, ᱚᱱᱟ ᱵᱟᱵᱚᱛ ᱛᱮ ᱱᱤᱛ ᱜᱚᱴᱟ ᱯᱚᱱᱚᱛ ᱨᱮᱜᱮ ᱨᱟᱡᱽᱟᱹᱨᱤ ᱨᱮᱦᱚᱸ ᱱᱚᱣᱟ ᱵᱟᱵᱚᱛ ᱮᱛᱚᱦᱚᱵ ᱟᱠᱟᱱᱟ ᱠᱟᱛᱷᱟ ᱨᱟᱯᱟᱪᱟᱜ᱾ ᱟᱨ ᱛᱮᱦᱮᱧ ᱠᱷᱟᱛᱲᱟ ᱨᱮ ᱟᱹᱫᱤᱵᱟᱹᱥᱤ ᱮᱠᱛᱟ ᱢᱚᱧᱪ ᱯᱟᱦᱴᱟ ᱠᱷᱚᱱ ᱟᱠᱷᱤᱞ ᱜᱤᱨᱤ ST SC act ᱞᱮᱠᱟᱛᱮ FIR ᱞᱟᱹᱜᱤᱫ ᱛᱮᱠᱚ ᱥᱮᱴᱮᱨ ᱞᱮᱱᱟ᱾ ᱩᱱ ᱚᱠᱛᱚ ᱨᱟᱱᱤᱵᱟᱸᱫᱷ ᱨᱮᱱ MLA ᱥᱮ State Food and Supplies Minister ᱡᱳᱥᱱᱟ ᱢᱟᱱᱰᱤ ᱥᱟᱞᱟᱜ ᱚᱱᱮ ᱚᱱᱟ ᱵᱷᱤᱲ, ᱢᱮᱱᱫᱚ ᱵᱷᱤᱲ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩᱣᱟᱜ ᱦᱚᱸ ᱠᱟᱛᱷᱟ ᱨᱟᱯᱟᱪᱟᱜ ᱦᱩᱭ ᱠᱟᱱᱟ᱾ ᱚᱸᱰᱮ ᱦᱚᱸ ᱟᱭᱢᱟ ᱪᱤᱛᱟᱹᱨ ᱧᱮᱞ ᱧᱟᱢ ᱟᱠᱟᱱᱟ᱾ ᱧᱮᱞᱟᱵᱚᱱ ᱚᱱᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱨᱮᱛᱮᱫ᱾ ᱱᱟᱦᱟᱜ ᱡᱩᱜᱽ ᱨᱮ ᱢᱮᱱ ᱞᱮᱠᱷᱟᱱ ᱫᱤᱥᱚᱢ ᱛᱤᱦᱤᱧ ᱯᱷᱩᱨᱜᱟᱹᱞ ᱠᱟᱛᱮ 35 ᱥᱮᱨᱢᱟ ᱦᱩᱭ ᱟᱠᱟᱱᱟ᱾ ᱫᱤᱥᱚᱢ ᱵᱚᱫᱚᱞ ᱤᱫᱤᱜ ᱠᱟᱱᱟ, ᱢᱮᱱᱠᱷᱟᱱ ᱠᱤᱪᱷᱤ ᱜᱟᱱ ᱦᱚᱲ ᱠᱚᱣᱟᱜ ᱢᱚᱱᱮ ᱫᱚ ᱵᱟᱭ ᱵᱚᱫᱚᱞᱚᱜ ᱠᱟᱱᱟ᱾ ᱟᱨ ᱵᱟᱭ ᱵᱚᱫᱚᱞᱚᱜ ᱠᱟᱱ ᱠᱷᱟᱹᱛᱤᱨ ᱛᱮ ᱡᱟᱦᱟᱱ ᱴᱷᱟᱶ ᱨᱮ ᱟᱨ ᱵᱟᱝ ᱡᱟᱦᱟᱱ ᱴᱚᱴᱷᱟ ᱨᱮ ᱵᱮᱵᱟᱹᱲᱤᱡ ᱠᱟᱛᱷᱟ ᱠᱚ ᱨᱚᱲ ᱜᱤᱰᱤ ᱠᱟᱜᱼᱟ᱾ ᱵᱟᱝᱜᱟᱞ ᱨᱤᱱᱤᱡ ᱢᱚᱱᱛᱨᱤ ᱟᱠᱷᱤᱞ ᱜᱤᱨᱤ ᱱᱚᱱᱫᱤᱜᱨᱟᱢ ᱨᱮᱭᱟᱜ ᱢᱤᱫᱴᱟᱝ ᱢᱤᱫᱩᱱ ᱠᱷᱚᱱᱟᱜ ᱦᱚᱞᱟ ᱫᱤᱥᱚᱢ ᱨᱤᱱᱤᱡ ᱥᱚᱨᱮᱥ ᱦᱩᱫᱟᱹ ᱨᱮ ᱫᱩᱲᱩᱵ ᱢᱮᱱᱟᱜ ᱟᱠᱟᱫᱤᱡ ᱢᱟᱹᱱᱤᱡ ᱫᱨᱚᱯᱚᱫᱤ ᱢᱩᱨᱢᱩ ᱤᱫᱤ ᱠᱟᱛᱮ ᱵᱮᱵᱟᱹᱲᱤᱡ ᱠᱟᱛᱷᱟ ᱨᱚᱲ ᱞᱮᱜᱼᱟ᱾ ᱚᱱᱟ ᱡᱟᱦᱟᱸ ᱢᱤᱫᱩᱱ ᱨᱮ ᱦᱚᱲ ᱠᱚ ᱡᱟᱨᱣᱟ ᱟᱠᱟᱱ ᱛᱟᱦᱮᱱᱟ, ᱚᱱᱟ ᱢᱤᱫᱩᱱ ᱨᱮ ᱡᱟᱨᱣᱟ ᱟᱠᱟᱱ ᱦᱚᱲ ᱠᱚ ᱛᱟᱞᱟᱨᱮ ᱟᱡ ᱢᱟᱭᱤᱠ ᱥᱟᱵ ᱠᱟᱛᱮ ᱢᱟᱹᱱᱤᱡ ᱫᱨᱚᱯᱚᱫᱤ ᱢᱩᱨᱢᱩ ᱤᱫᱤ ᱠᱟᱛᱮ ᱵᱮᱵᱟᱹᱲᱤᱡ ᱠᱟᱛᱷᱟᱭ ᱨᱚᱲ ᱤᱫᱤᱭᱮᱫ ᱠᱟᱱ ᱛᱟᱦᱮᱱᱟᱭ ᱟᱨ ᱥᱮᱴᱮᱨ ᱟᱠᱟᱱ ᱦᱚᱲ ᱠᱚ ᱚᱸᱰᱮ ᱦᱟ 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 ᱠᱟᱛᱮ ᱠᱚ ᱞᱟᱸᱫᱟᱭᱮᱫ ᱠᱟᱱ ᱛᱟᱦᱮᱱᱟ᱾ আমরা রূপের বিচার করি না। তোমার রাষ্ট্রপতির চেয়ারকে আমরা সম্মান করি। তোমার রাষ্ট্রপতি কেমন দেখতে বাবা? হ্যাঁ। ᱟᱠᱷᱤᱞ ᱜᱤᱨᱤ ᱡᱟᱦᱟᱸᱭ ᱨᱚᱲ ᱠᱟᱫᱟᱭ ᱢᱟᱹᱱᱤᱡ ᱫᱨᱚᱯᱚᱫᱤ ᱢᱩᱨᱢᱩ ᱤᱫᱤ ᱠᱟᱛᱮ, ᱱᱚᱣᱟ ᱵᱤᱨᱩᱫ ᱤᱫᱤ ᱠᱟᱛᱮ ᱟᱨ ᱩᱱᱤ ᱠᱮᱴᱮᱡ ᱢᱟᱪᱷᱟᱛᱮ ᱥᱟᱹᱥᱛᱤ ᱧᱟᱢ ᱦᱚᱪᱚ ᱞᱟᱹᱜᱤᱫ ᱛᱮ ᱵᱟᱝᱜᱟᱞ ᱯᱚᱱᱚᱛ ᱨᱮᱭᱟᱜ ᱠᱷᱟᱛᱲᱟ ᱨᱮ ᱛᱤᱦᱤᱧ ᱟᱹᱫᱤᱵᱟᱹᱥᱤ ᱮᱠᱛᱟ ᱢᱚᱧᱪ ᱯᱟᱦᱴᱟ ᱠᱷᱚᱱᱟᱜ ᱢᱤᱫᱴᱟᱝ ᱵᱤᱨᱳᱫᱷ ᱢᱟᱨᱪ ᱠᱚ ᱥᱟᱯᱲᱟᱣ ᱞᱮᱫᱼᱟ᱾ ᱱᱚᱣᱟ ᱵᱤᱨᱳᱫᱷ ᱢᱟᱨᱪ ᱦᱚᱛᱮᱡ ᱛᱮ ᱟᱹᱫᱤᱵᱟᱹᱥᱤ ᱜᱚᱱᱚᱴᱷᱚᱱ ᱨᱮᱱ ᱦᱚᱲ ᱠᱚ ᱟᱠᱷᱤᱞ ᱜᱤᱨᱤ ᱧᱩᱛᱩᱢ ᱛᱮ SC ST act ᱦᱚᱛᱮᱡ ᱛᱮ FIR ᱫᱟᱨᱡᱽ ᱞᱟᱹᱜᱤᱫ ᱛᱮ ᱠᱷᱟᱛᱲᱟ ᱛᱷᱟᱱᱟ ᱛᱮᱠᱚ ᱥᱮᱴᱮᱨ ᱞᱮᱱᱟ᱾ ᱩᱱ ᱚᱠᱛᱚ ᱜᱮ ᱚᱱᱟ ᱦᱚᱨ ᱛᱮᱭ ᱯᱟᱨᱚᱢᱚᱜ ᱠᱟᱱ ᱛᱟᱦᱮᱱᱟᱭ ᱨᱟᱱᱤᱵᱟᱸᱫᱷ ᱨᱮᱱ MLA ᱡᱳᱥᱱᱟ ᱢᱟᱨᱰᱤ᱾ ᱚᱱᱟ ᱡᱟᱦᱟᱸ ᱵᱷᱤᱲ ᱚᱱᱠᱟᱛᱮ ᱯᱟᱨᱚᱢᱚᱜ ᱠᱟᱱ ᱛᱟᱦᱮᱱᱟ, ᱚᱱᱟ ᱦᱚᱨ ᱛᱮ ᱚᱱᱟ ᱵᱷᱤᱲ ᱡᱳᱥᱱᱟ ᱢᱟᱨᱰᱤ ᱠᱚ ᱟᱴᱚᱠ ᱠᱮᱫᱮᱭᱟ᱾ ᱤᱱᱟᱹ ᱛᱟᱭᱚᱢ ᱜᱟᱹᱰᱤ ᱠᱷᱚᱱ ᱯᱷᱮᱰ ᱠᱟᱛᱮ ᱡᱳᱥᱱᱟ ᱢᱟᱨᱰᱤ ᱦᱚᱨ ᱟᱲᱟᱜ ᱞᱟᱹᱜᱤᱫ ᱛᱮ ᱢᱮᱛᱟᱜ ᱠᱚ ᱛᱟᱦᱮᱱᱟᱭ, ᱢᱮᱱᱠᱷᱟᱱ ᱟᱹᱰᱤ ᱜᱟᱱ ᱜᱟᱫᱮᱞ ᱜᱟᱫᱮᱞ ᱦᱚᱲ ᱠᱚ ᱥᱮᱴᱮᱨ ᱠᱟᱱ ᱠᱷᱟᱹᱛᱤᱨ ᱛᱮ ᱚᱸᱰᱮ ᱠᱷᱚᱱ ᱥᱟᱦᱟ ᱠᱟᱛᱮ ᱩᱰᱩᱠ ᱦᱩᱭᱮᱱ ᱛᱟᱭᱟ ᱡᱳᱥᱱᱟ ᱢᱟᱨᱰᱤᱭᱟᱜ᱾ ᱟᱹᱫᱤᱵᱟᱹᱥᱤ ᱮᱠᱛᱟ ᱢᱚᱧᱪ ᱯᱟᱦᱴᱟ ᱠᱷᱚᱱᱟᱜ ᱡᱟᱦᱟᱸ ᱛᱤᱱᱟᱹᱜ ᱜᱮ ᱦᱚᱲ ᱠᱚ ᱡᱟᱨᱣᱟ ᱟᱠᱟᱱ ᱛᱟᱦᱮᱱᱟ, ᱩᱱᱠᱩ ᱟᱠᱷᱤᱞ ᱜᱤᱨᱤ ᱤᱫᱤ ᱠᱟᱛᱮ ᱟᱠᱚᱣᱟᱜ ᱨᱟᱹᱜᱤ ᱠᱚ ᱥᱚᱫᱚᱨ ᱠᱮᱫᱟ᱾ শিক্ষক সমাজে আপনারা প্রত্যেকে জানেন বা শুনেছেন বা টিভির মাধ্যমে গণতন্ত্রের চতুর্থ স্তম্ভ আপনাদেরকে যে প্রচার করে যে মানুষের কাছে পৌঁছে দিয়েছে, আজকে আমাদের এই প্রতীকী সমাবেশ এই কারণে দায়িত্বপ্রাপ্ত কারামন্ত্রী জ্ঞাত এবং আদিবাসীকে হেয় করার মেন্টালিটি নিয়ে আদিবাসী এবং আমাদের রাষ্ট্রপতিকে যেভাবে অপমান করেছেন, তার চেহারা এবং চেহারা দেখে যে আপনি রাষ্ট্রপতিকে দেখুন, রাষ্ট্রপতি দেখতে কেমন? ভারতবর্ষের সংবিধানে এই যে জাতি বৈষম্য, এই যে বর্ণ বৈষম্য, এই বৈষম্য যাতে না আনে, তাই সংবিধানের 342 নম্বর ধারায় 2050 সালে আদিবাসীদেরকে সংরক্ষণ দেয় এবং আদিবাসীরা যাতে সমপর্যায়ে পৌঁছায় তার চেষ্টা করা হয়। কিন্তু দুর্ভাগ্যের বিষয়, এই পশ্চিমবঙ্গের কারা প্রতিমন্ত্রী অখিল গিরি যেভাবে আমাদের ভারতবর্ষের বর্তমান রাষ্ট্রপতি প্রতি যে অশ্লীল, যে বর্ণ বিদ্বেষমূলক আচরণ করেছে, সেই আচরণটা যদি ভারতবর্ষের সংবিধান প্রধান রাষ্ট্রপতি দ্রৌপদী মুর্মুর উপর হতে পারে, তাহলে আজকে নিম্ন স্তরে যারা দিন আনে দিন খায়, যারা সাধারণ আদিবাসী, তাদের অবস্থা কি জায়গায় যাবে? ᱟᱠᱷᱤᱞ ᱜᱤᱨᱤᱭᱟᱜ ᱨᱟᱥᱴᱨᱚᱯᱚᱛᱤ ᱪᱮᱛᱟᱱ ᱨᱮ ᱵᱮᱵᱟᱹᱲᱤᱡ ᱠᱟᱛᱷᱟ ᱤᱫᱤ ᱠᱟᱛᱮ ᱱᱤᱛᱚᱜ ᱵᱟᱝᱜᱟᱞ ᱯᱚᱱᱚᱛ ᱥᱟᱶ ᱥᱟᱶᱛᱮ ᱜᱚᱴᱟ ᱫᱤᱥᱚᱢ ᱨᱮᱭᱟᱜ ᱨᱟᱡᱽᱟᱹᱨᱤ ᱨᱮ ᱨᱟᱯᱟᱪᱟᱜ ᱛᱚᱸᱜᱮ ᱟᱠᱟᱱᱟ᱾ ᱟᱠᱷᱤᱞ ᱜᱤᱨᱤ ᱡᱟᱦᱟᱸ ᱞᱮᱠᱟ ᱵᱮᱵᱟᱹᱲᱤᱡ ᱠᱟᱛᱷᱟ ᱨᱚᱲ ᱞᱮᱫᱟᱭ ᱢᱟᱹᱱᱤᱡ ᱫᱨᱚᱯᱚᱫᱤ ᱢᱩᱨᱢᱩ ᱪᱮᱛᱟᱱ ᱨᱮ, ᱱᱚᱣᱟ ᱤᱫᱤ ᱠᱟᱛᱮ ᱟᱡ ᱯᱟᱦᱴᱟ ᱠᱷᱚᱱᱟᱜ ᱤᱠᱟᱹᱭ ᱦᱚᱸᱭ ᱠᱷᱚᱡᱽ ᱠᱟᱱᱟᱭ᱾ ᱢᱮᱱᱠᱷᱟᱱ ᱥᱟᱱᱟᱢ ᱥᱮᱱ ᱜᱮ ᱱᱤᱛᱚᱜ ᱧᱮᱞ ᱧᱟᱢᱚᱜ ᱠᱟᱱᱟ ᱡᱮ ᱟᱠᱷᱤᱞ ᱜᱤᱨᱤᱭᱟᱜ ᱱᱚᱣᱟ ᱠᱟᱛᱷᱟ ᱤᱫᱤ ᱠᱟᱛᱮ ᱨᱟᱯᱟᱪᱟᱜ ᱛᱚᱸᱜᱮ ᱨᱮᱜᱮ ᱢᱮᱱᱟᱜ ᱠᱟᱫᱟ᱾ ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱰᱩᱢᱩᱨᱤᱭᱟᱹ ᱵᱚᱱᱚᱛ ᱨᱮᱱᱟᱜ ᱰᱩᱢᱩᱨᱤᱭᱟᱹ ᱯᱨᱚᱠᱷᱚᱸᱰ ᱨᱮ ᱯᱷᱚᱨᱢᱟᱨ ᱮᱢᱮᱞᱮ ᱥᱩᱨᱡᱚ ᱥᱤᱝ ᱵᱮᱥᱨᱟᱣᱟᱜ ᱯᱩᱛᱞᱟᱹ ᱠᱚ ᱟᱛᱟᱨ ᱠᱮᱫᱟ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ᱾ ᱪᱮᱫᱟᱜ ᱥᱮ ᱵᱟᱝᱢᱟ ᱠᱩᱲᱢᱤ ᱠᱚᱦᱚᱸ ᱮᱥᱴᱤ ᱞᱮᱠᱟᱛᱮ ᱞᱮᱠᱷᱟ ᱨᱮᱱᱟᱜ ᱠᱟᱛᱷᱟᱭ ᱞᱟᱹᱭ ᱞᱮᱫᱟ ᱮᱠᱥ ᱮᱢᱮᱞᱮ ᱥᱩᱨᱡᱚ ᱥᱤᱝ ᱵᱮᱥᱨᱟ᱾ ᱟᱨ ᱚᱱᱟ ᱵᱤᱨᱩᱫᱷ ᱠᱟᱛᱮᱫ ᱜᱮ ᱛᱮᱦᱮᱧ ᱟᱭᱢᱟ ᱟᱹᱫᱤᱵᱟᱹᱥᱤ ᱜᱚᱱᱚᱴᱷᱚᱱ ᱜᱮ ᱨᱟᱹᱜᱤᱛᱮ ᱩᱱᱤᱭᱟᱜ ᱯᱩᱛᱞᱟᱹ ᱠᱚ ᱟᱛᱟᱨ ᱟᱠᱟᱫ ᱛᱟᱭᱟ᱾ ᱠᱤᱪᱷᱩ ᱪᱟᱸᱫᱚ ᱢᱟᱲᱟᱝ ᱜᱮ ᱧᱮᱞ ᱧᱟᱢ ᱞᱮᱱᱟ ᱠᱩᱲᱢᱤ ᱠᱚ ᱟᱠᱚ ST ᱛᱟᱹᱞᱤᱠᱟ ᱨᱮ ᱥᱮᱞᱮᱫ ᱞᱟᱹᱜᱤᱫ ᱡᱷᱟᱲᱠᱷᱚᱸᱰ ᱵᱟᱝᱜᱟᱞ ᱞᱮᱠᱟᱱ ᱡᱚᱝᱜᱚᱞ ᱢᱚᱦᱚᱞ ᱴᱚᱴᱷᱟ ᱨᱮᱦᱚᱸ ᱟᱠᱚᱣᱟᱜ 5 ᱢᱟᱦᱟ ᱨᱮᱞ ᱨᱳᱰ ᱪᱟᱠᱟ ᱡᱟᱢ ᱨᱳᱰ ᱠᱟᱹᱢᱤ ᱦᱚᱨᱟ ᱞᱮᱛᱟᱲ ᱜᱮᱠᱚ ᱫᱚᱦᱚ ᱞᱮᱫᱼᱟ, ᱡᱟᱦᱟᱸ ᱫᱚ ᱚᱱᱚᱥᱚᱱ ᱞᱮᱠᱟᱛᱮ, ᱡᱟᱛᱮ ᱟᱠᱚ ᱦᱚᱸ ST ᱡᱩᱲᱩ ᱨᱮᱠᱚ ᱞᱮᱠᱷᱟᱜ ᱢᱟ ᱢᱮᱱᱛᱮ ᱵᱷᱟᱨᱚᱛ ᱥᱚᱨᱠᱟᱨ ᱴᱷᱮᱱ ᱫᱟᱹᱵᱤ ᱠᱚ ᱫᱚᱦᱚ ᱞᱮᱫᱼᱟ᱾ ᱢᱮᱱᱠᱷᱟᱱ ᱟᱠᱚᱣᱟᱜ ᱟᱸᱥ ᱠᱩᱠᱢᱩ ᱫᱚ ᱟᱸᱥ ᱨᱮᱜᱮ ᱛᱟᱦᱮᱸᱭᱮᱱᱟ, ᱥᱟᱹᱨᱤ ᱨᱮᱫᱚ ᱵᱟᱝ ᱯᱩᱨᱟᱹᱣ ᱞᱮᱱᱟ᱾ ᱟᱨ ᱚᱱᱟ ᱠᱚ ᱤᱫᱤ ᱠᱟᱛᱮᱫ ᱜᱮ ᱜᱷᱟᱴᱥᱤᱞᱟ ᱨᱤᱱ ᱮᱠᱥ MLA ᱥᱩᱨᱡᱚ ᱥᱤᱝ ᱵᱮᱥᱨᱟ ᱦᱚᱸᱭ ᱞᱟᱹᱭ ᱞᱮᱫᱼᱟ, ᱵᱟᱝᱢᱟ ᱟᱹᱫᱤᱵᱟᱹᱥᱤ ᱠᱚ ᱨᱤᱱ ᱟᱹᱰᱤ ᱥᱩᱯᱩᱨ ᱥᱟᱜᱟᱭ ᱯᱮᱲᱟ ᱠᱟᱱᱟ ᱠᱚ ᱠᱩᱲᱢᱤ ᱠᱚᱫᱚ᱾ ᱩᱱᱠᱩ ᱠᱚᱦᱚᱸ ST ᱡᱩᱲᱩ ᱧᱟᱢ ᱞᱟᱹᱠᱛᱤ ᱢᱮᱱᱟᱜᱼᱟ ᱥᱮ ST ᱨᱮ ᱥᱮᱞᱮᱫ ᱨᱮᱱᱟᱜ ᱫᱚ ᱮᱠᱟᱞ ᱜᱮ ᱡᱟᱹᱨᱩᱲ ᱜᱮᱭᱟ ᱢᱮᱱᱛᱮ᱾ ᱢᱮᱱᱠᱷᱟᱱ ᱚᱱᱟ ᱠᱚ ᱵᱤᱨᱩᱫᱽ ᱠᱟᱛᱮ ᱜᱮ ᱛᱮᱦᱮᱧ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱰᱩᱢᱩᱨᱤᱭᱟ ᱵᱚᱱᱚᱛ ᱨᱮᱱᱟᱜ ᱰᱩᱢᱩᱨᱤᱭᱟ ᱯᱨᱚᱠᱷᱚᱸᱰ ᱨᱮ ᱮᱠᱥ MLA ᱥᱩᱨᱡᱚ ᱥᱤᱝ ᱵᱮᱥᱨᱟ ᱦᱟᱜ ᱯᱩᱛᱞᱟ ᱠᱚ ᱟᱛᱟᱨ ᱠᱮᱫᱼᱟ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚ᱾ ᱵᱟᱰᱟᱭ ᱧᱟᱢ ᱟᱠᱟᱱᱟ ᱵᱟᱝᱢᱟ ᱠᱤᱪᱷᱩ ᱫᱤᱱ ᱢᱟᱲᱟᱝ ᱜᱮ ᱨᱟᱭᱴᱟᱨ ᱯᱷᱟᱭᱴᱟᱨ ᱮ ᱞᱟᱹᱭ ᱞᱮᱫᱼᱟ ᱱᱚᱝᱠᱟ ᱞᱮᱠᱟᱱᱟᱜ ᱠᱟᱛᱷᱟ᱾ ᱟᱨ ᱚᱱᱟ ᱠᱚ ᱤᱫᱤ ᱠᱟᱛᱮᱫ ᱜᱮ ᱱᱤᱛ ᱩᱛᱯᱟᱲ ᱟᱠᱟᱱᱟ ᱵᱤᱦᱟᱨ, ᱵᱟᱝᱜᱟᱞ, ᱡᱷᱟᱲᱠᱷᱚᱸᱰ ᱯᱚᱱᱚᱛ ᱨᱮᱦᱚᱸ᱾ ᱠᱳᱭ ᱞᱟᱯᱷᱲᱟ ᱵᱟᱝ, ᱠᱳᱭ ᱡᱷᱟᱜᱽᱲᱟ ᱵᱟᱝ, ᱪᱮᱠᱟ ᱠᱤ ᱥᱚᱨᱠᱟᱨ ᱛᱮᱦᱮᱧ ᱟᱹᱫᱤᱵᱟᱹᱥᱤ ᱞᱟᱹᱜᱤᱫ ᱟᱹᱰᱤ ᱠᱟᱹᱢᱤ ᱪᱷᱩᱴᱟᱹᱣ ᱟᱠᱟᱱᱟᱭ᱾ ᱛᱮᱦᱮᱧ 32 ᱠᱷᱟᱛᱤᱭᱟᱱ ᱢᱮᱱ ᱠᱮᱜᱼᱟᱭ ᱱᱚᱰᱮᱱᱤᱡ ᱡᱟᱱᱛᱟ, ᱚᱱᱟ ᱦᱚᱸ ᱨᱮᱵᱮᱱ ᱮᱱᱟᱭ᱾ ᱚᱠᱚᱭ ᱥᱚᱨᱠᱟᱨ ᱵᱟᱠᱚ ᱨᱮᱵᱮᱱ ᱞᱮᱱᱟ? ᱚᱱᱟ ᱵᱟᱣᱡᱩᱫ ᱨᱮ ᱛᱮᱦᱮᱧ ᱢᱤᱫ ᱵᱟᱨ ᱥᱟᱶᱛᱟ ᱟᱹᱫᱤᱵᱟᱹᱥᱤ ᱨᱤᱱ ᱜᱟᱸᱰᱟᱨ ᱠᱚ ᱚᱰᱚᱠᱚᱜ ᱠᱟᱱᱟ, ᱤᱧ ᱥᱟᱱᱛᱟᱲ ᱠᱟᱹᱱᱟᱹᱧ, ᱥᱟᱱᱛᱟᱲ ᱠᱟᱹᱱᱟᱹᱧ ᱢᱮᱱ ᱠᱟᱛᱮ ᱛᱮᱦᱮᱧ ᱯᱷᱩᱞ ᱯᱮᱲᱟ ᱠᱚ ᱟᱹᱜᱩᱭᱮᱫ ᱠᱚᱣᱟᱭ ᱥᱟᱱᱛᱟᱲ ᱵᱮᱱᱟᱣ ᱠᱟᱛᱮ ᱟᱹᱫᱤᱵᱟᱹᱥᱤ ᱨᱮ᱾ ᱱᱚᱝᱠᱟᱱ ᱱᱮᱛᱟ ᱠᱚ ᱡᱟᱛᱮ ᱥᱮᱸᱫᱽᱨᱟ ᱠᱚᱣᱟ ᱵᱚ, ᱱᱚᱝᱠᱟᱱ ᱱᱮᱛᱟ ᱠᱚᱣᱟᱜ ᱵᱤᱨᱳᱫᱷ ᱟᱵᱚ, ᱱᱚᱝᱠᱟᱱ ᱱᱮᱛᱟ ᱠᱚᱣᱟᱜ ᱠᱟᱛᱷᱟ ᱟᱞᱚ ᱵᱚ ᱟᱸᱡᱚᱢ ᱢᱟ᱾ ᱛᱮᱦᱮᱧ ᱥᱩᱨ ᱥᱤᱝ ᱵᱮᱥᱨᱟ ᱟᱹᱞᱤᱧ ᱢᱮᱱᱟ, ᱥᱩᱨ ᱥᱤᱝ ᱵᱮᱥᱨᱟ ᱵᱤᱫᱷᱟᱱ ᱥᱚᱵᱷᱟ ᱨᱮᱵᱚ ᱵᱷᱮᱡᱟ ᱞᱮᱫᱮᱭᱟ ᱨᱚᱲ ᱞᱟᱹᱜᱤᱫ, ᱚᱸᱰᱮ ᱯᱷᱟᱭᱤᱴ ᱢᱟᱭ ᱟᱹᱫᱤᱵᱟᱹᱥᱤ ᱞᱟᱹᱜᱤᱫ᱾ ᱛᱮᱦᱮᱧ ᱚᱸᱰᱮ ᱜᱟᱲᱠᱩᱡ ᱠᱟᱛᱮ ᱫᱟᱹᱲ ᱠᱟᱜᱼᱟᱭ, ᱚᱸᱰᱮ ᱨᱤᱡᱟᱭᱤᱱ ᱮᱢ ᱠᱟᱛᱮ ᱫᱟᱹᱲ ᱠᱟᱜᱼᱟᱭ᱾ ᱡᱟᱦᱟᱸ ᱞᱮᱠᱟ ᱢᱮᱱᱟᱠᱚ, ᱢᱤᱫᱴᱤᱡ ᱥᱤᱢ ᱥᱟᱺᱰᱤ ᱯᱟᱲᱟ ᱵᱟᱦᱨᱮ ᱨᱮ ᱥᱚᱠᱛᱚᱭ ᱛᱩᱯᱩᱫᱼᱟ, ᱡᱚᱠᱷᱚᱱ ᱠᱟᱹᱛ ᱮᱢ ᱞᱟᱜᱟᱣ ᱟᱫᱮᱭᱟ ᱯᱟᱲᱟ ᱵᱷᱤᱛᱤᱨ ᱨᱮ, ᱮᱱᱠᱷᱟᱱ ᱛᱩᱯᱩᱫ ᱜᱮ ᱵᱟᱭ ᱛᱩᱯᱩᱫᱟᱭ᱾ ᱡᱟᱦᱟᱸᱭ ᱥᱟᱺᱰᱤ ᱯᱟᱲᱟ ᱵᱷᱤᱛᱤᱨ ᱨᱮ ᱵᱟᱭ ᱛᱩᱯᱩᱫᱟᱭ, ᱚᱰᱚᱠ ᱠᱟᱛᱮ ᱩᱱᱤ ᱫᱚ ᱯᱮᱴᱮᱨ ᱠᱟᱛᱮ ᱩᱱᱤ ᱫᱚ ᱪᱮᱞᱟᱝ ᱨᱮᱠᱚ ᱩᱛᱩᱭᱮᱭᱟ, ᱩᱱᱤ ᱫᱚ ᱟᱨ ᱫᱚ ᱛᱩᱯᱩᱫ ᱫᱚ ᱵᱟᱠᱚ ᱤᱫᱤᱭᱮᱭᱟ᱾ ᱚᱱᱟ ᱠᱷᱟᱹᱛᱤᱨ ᱜᱮ ᱡᱷᱟᱲᱠᱷᱚᱸᱰ ᱵᱮᱜᱚᱨ ᱦᱚᱸ ᱵᱟᱝᱜᱟᱞ ᱯᱚᱱᱚᱛ ᱨᱮᱦᱚᱸ ᱧᱮᱞ ᱧᱟᱢᱚᱜ ᱠᱟᱱᱟ ᱩᱱᱤᱭᱟᱜ ᱯᱩᱛᱞᱟᱹ ᱟᱛᱟᱨ ᱨᱮᱱᱟᱜ ᱪᱤᱛᱟᱹᱨ᱾ प्रदर्शन आज हम लोग का जो है, महतो लोग जो है आदिवासियों की सूची में सूची बढ़ाना चाहते हैं और उन लोग का अभी आंदोलन तेज है। उसी के विरोध में हम लोग आज ᱢᱟᱹᱡᱷᱤ ᱯᱟᱨᱜᱟᱱᱟ ᱢᱟᱦᱟᱞ, आटकुशी तरफ, डुमुरिया पूर्वी सिंहभूम तरफ की तरफ से आज हम लोग वीडियो के माध्यम से राज्यपाल को हम लोग ज्ञापन सौंपेंगे कि महतो लोगों का आदिवासी परंपरा, पूजा पाठ और ऐसे और कई चीज़ों में वो लोग ऐसा आदिवासियों की जैसा उन लोग का एक्टिविटी जो है वो नहीं है, इसीलिए उसको आदिवासियों की सूची में शामिल नहीं करें। ᱵᱟᱰᱟᱭ ᱡᱚᱝ ᱠᱟᱛᱷᱟ ᱠᱟᱱᱟ, ᱵᱟᱝᱢᱟ ᱯᱩᱛᱞᱟᱹ ᱟᱛᱟᱨ ᱛᱟᱞᱟᱛᱮ ᱯᱩᱨᱵᱤ ᱥᱤᱝᱵᱷᱩᱢ ᱦᱚᱱᱚᱛ ᱨᱤᱱ ᱰᱩᱢᱩᱨᱤᱭᱟ ᱯᱨᱚᱠᱷᱚᱸᱰ ᱨᱮ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱨᱤᱱ ᱟᱹᱜᱩᱣᱟᱱ ᱠᱚ ᱢᱮᱱᱟᱜ ᱠᱚᱣᱟ, ᱩᱱᱠᱩ ᱵᱟᱝᱢᱟ ᱵᱤᱰᱤᱳ ᱢᱟᱨᱯᱷᱚᱛ ᱛᱮ ᱡᱷᱟᱲᱠᱷᱚᱸᱰ ᱯᱚᱱᱚᱛ ᱨᱤᱱ ᱨᱟᱡᱽᱯᱟᱞ ᱦᱚᱸ ᱫᱟᱹᱵᱤ ᱥᱟᱠᱟᱢ ᱠᱚ ᱠᱩᱞᱟᱭᱟ ᱢᱮᱱᱛᱮ ᱠᱚ ᱞᱟᱹᱭ ᱠᱟᱜᱼᱟ, ᱡᱟᱛᱮ ᱠᱩᱬᱵᱤ ᱠᱚ ᱮᱥᱴᱤ ᱛᱟᱹᱞᱤᱠᱟ ᱨᱮ ᱟᱞᱚ ᱠᱚ ᱞᱮᱠᱷᱟᱜ ᱢᱟ ᱥᱮ ᱮᱥᱴᱤ ᱡᱩᱲᱩ ᱟᱞᱚ ᱠᱚ ᱧᱟᱢ ᱢᱟ ᱢᱮᱱᱛᱮ ᱦᱚᱸ ᱫᱟᱹᱵᱤ ᱠᱚ ᱨᱟᱠᱟᱵ ᱟᱠᱟᱫᱼᱟ᱾ ᱪᱮᱫᱟᱜ ᱵᱟᱝᱢᱟ ᱠᱩᱬᱵᱤ ᱠᱚ ᱟᱹᱫᱤᱵᱟᱹᱥᱤ ᱞᱮᱱᱠᱷᱟᱱ ᱟᱹᱫᱤᱵᱟᱹᱥᱤ ᱠᱚᱣᱟᱜ ᱦᱚᱠ ᱟᱭᱫᱟᱨ ᱥᱟᱱᱟᱢᱟᱜ ᱜᱮ ᱪᱟᱵᱟᱜᱼᱟ᱾ ᱚᱱᱟ ᱵᱤᱨᱩᱫᱷ ᱠᱟᱛᱮᱫ ᱜᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚ ᱱᱚᱝᱠᱟ ᱞᱮᱠᱟᱱᱟᱜ ᱯᱩᱛᱞᱟᱹ ᱟᱛᱟᱨ ᱠᱟᱹᱢᱤ ᱦᱚᱨᱟ ᱫᱚ ᱡᱟᱠ ᱡᱚᱢᱚᱠ ᱥᱟᱞᱟᱜ ᱠᱚ ᱛᱚᱨᱟᱣ ᱠᱮᱫᱼᱟ᱾ ᱟᱨ ᱚᱱᱟ ᱛᱟᱞᱟᱛᱮ ᱱᱚᱣᱟ ᱜᱮ ᱫᱤᱥᱚᱢ ᱦᱚᱲ ᱥᱟᱸᱫᱮᱥ ᱠᱚ ᱮᱢᱟᱫ ᱠᱚᱣᱟ, ᱡᱟᱛᱮ ᱠᱩᱬᱵᱤ ᱠᱚ ᱛᱤᱥ ᱨᱮᱦᱚᱸ ᱮᱥᱴᱤ ᱞᱮᱠᱟᱛᱮ ᱟᱞᱚ ᱠᱚ ᱞᱮᱠᱷᱟᱜ ᱢᱟ ᱢᱮᱱᱛᱮ ᱫᱟᱹᱵᱤ ᱠᱚ ᱨᱟᱠᱟᱵ ᱟᱠᱟᱫᱼᱟ᱾ ᱯᱩᱨᱵᱤ ᱥᱤᱝᱵᱷᱩᱢ ᱠᱷᱚᱱ ᱥᱩᱵᱨᱚᱛᱚ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱫᱟᱨᱟᱭ ᱠᱟᱱ 16 ᱛᱟᱹᱨᱤᱠᱷ ᱦᱤᱞᱳᱜ ᱵᱚᱞᱚᱨᱟᱢᱯᱩᱨ ᱱᱮᱥᱱᱟᱞ ᱦᱟᱭᱣᱮ 32 ᱨᱟᱡᱽᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱟᱹᱫᱤᱵᱟᱹᱥᱤ ᱡᱟᱦᱮᱨ ᱜᱟᱲ ᱥᱮᱢᱞᱮᱫ ᱛᱮ ᱥᱟᱯᱲᱟᱣ ᱞᱮᱫ ᱛᱟᱦᱮᱸᱫ᱾ ᱢᱮᱱᱠᱷᱟᱱ ᱟᱠᱚᱣᱟᱜ ᱯᱳᱭᱞᱳ ᱡᱟᱦᱟᱸ ᱫᱟᱹᱵᱤ ᱛᱟᱦᱮᱸ ᱠᱟᱱ ᱛᱟᱠᱚᱣᱟ, ᱢᱮᱱᱫᱚ ᱡᱟᱦᱮᱨ ᱜᱟᱲ ᱨᱮᱠᱚᱨᱰ ᱨᱮᱱᱟᱜ ᱠᱟᱛᱷᱟ, ᱚᱱᱟ ᱫᱚ 10 ᱢᱟᱦᱟ ᱦᱤᱞᱳᱜ, ᱢᱮᱱᱫᱚ 10 ᱛᱟᱹᱨᱤᱠᱷ ᱦᱤᱞᱳᱜ ᱥᱚᱨᱠᱟᱨ ᱨᱮᱱ ᱟᱹᱢᱟᱹᱞᱤᱭᱟᱹ ᱠᱚ ᱩᱱᱠᱩ ᱚᱯᱷᱤᱥ ᱨᱮ ᱦᱚᱦᱚ ᱠᱟᱛᱮ ᱯᱨᱚᱛᱤᱥᱨᱩᱛᱤ ᱠᱚ ᱮᱢ ᱟᱠᱟᱫ ᱠᱚᱣᱟ ᱨᱮᱠᱚᱨᱰ ᱨᱮᱱᱟᱜ᱾ ᱟᱨ ᱚᱱᱟ ᱠᱷᱟᱹᱛᱤᱨ ᱜᱮ ᱟᱹᱫᱤᱵᱟᱹᱥᱤ ᱫᱤᱥᱚᱢ ᱡᱟᱦᱮᱨ ᱜᱟᱲ ᱨᱮᱱ ᱠᱟᱹᱢᱤᱭᱟᱹ ᱠᱚ ᱞᱟᱹᱭ ᱟᱠᱟᱫᱟ ᱡᱮ ᱫᱟᱨᱟᱭ ᱠᱟᱱ 16 ᱛᱟᱹᱨᱤᱠᱷ ᱨᱮᱱᱟᱜ ᱰᱟᱦᱟᱨ ᱡᱟᱸᱜᱮ ᱠᱟᱹᱢᱤ ᱦᱚᱨᱟ ᱫᱚ ᱟᱹᱫᱤᱵᱟᱹᱥᱤ ᱫᱤᱥᱚᱢ ᱡᱟᱦᱮᱨ ᱜᱟᱲ ᱮ ᱦᱟᱹᱯᱤᱫ ᱨᱩᱣᱟᱹᱲ ᱠᱮᱫᱟ᱾ ᱯᱟᱨᱚᱢᱮᱱ 13/10/2022 ᱨᱮ ᱵᱚᱞᱨᱟᱢᱯᱩᱨ ᱵᱤᱰᱤᱳ ᱫᱟᱹᱵᱤ ᱥᱟᱠᱟᱢ ᱞᱮ ᱪᱟᱞ ᱟᱫᱮ ᱛᱟᱦᱮᱸᱫ᱾ ᱤᱱᱟᱹ ᱛᱟᱭᱚᱢ 14/10/2022 ᱛᱟᱹᱨᱤᱠᱷ ᱯᱩᱨᱩᱞᱤᱭᱟᱹ ᱰᱤᱮᱢ ᱥᱟᱦᱮᱵᱽ ᱱᱚᱣᱟ ᱯᱩᱱᱭᱟ ᱫᱟᱹᱵᱤ ᱞᱮ ᱪᱟᱞ ᱟᱫᱮ ᱛᱟᱦᱮᱸᱫ᱾ ᱫᱟᱹᱵᱤ ᱫᱚ ᱦᱩᱭᱩᱜ ᱠᱟᱱᱟ, ᱢᱤᱫ ᱫᱚ ᱟᱹᱫᱤᱵᱟᱹᱥᱤ ᱫᱤᱥᱚᱢ ᱡᱟᱦᱮᱨ ᱜᱟᱲ ᱨᱮᱠᱚᱨᱰ ᱠᱚᱨᱟᱣ, ᱵᱟᱨ ᱫᱚ ᱯᱨᱚᱥᱛᱟᱵᱤᱛᱚ ᱟᱴᱴᱤ ᱡᱟᱦᱮᱨ ᱛᱷᱟᱱ ᱥᱚᱦᱚ ᱮᱴᱟᱜ ᱮᱴᱟᱜ ᱡᱟᱦᱮᱨ ᱠᱚᱦᱚᱸ ᱨᱮᱠᱚᱨᱰ ᱠᱚᱨᱟᱣ, ᱯᱮ ᱫᱚ ᱵᱚᱞᱨᱟᱢᱯᱩᱨ ᱠᱚᱞᱮᱡᱽ ᱨᱮ ᱥᱟᱱᱛᱟᱞᱤ ᱯᱟᱹᱨᱥᱤ ᱟᱨ ᱚᱞᱪᱤᱠᱤ ᱛᱮ ᱯᱟᱥ ᱠᱳᱨᱥ ᱟᱨ ᱚᱱᱟᱨᱥ ᱠᱳᱨᱥ ᱟᱹᱰᱤ ᱞᱚᱜᱚᱱ ᱪᱟᱹᱞᱩᱭ ᱦᱩᱭᱩᱜᱼᱟ᱾ ᱟᱨ ᱯᱩᱱᱟᱜ ᱫᱚ ᱛᱟᱦᱮᱸ ᱠᱟᱱᱟ ᱟᱹᱫᱤᱵᱟᱹᱥᱤ ᱠᱚᱨᱮᱱ ᱯᱩᱡᱟᱨᱤ ᱥᱮ ᱱᱟᱭᱠᱮ ᱵᱟᱵᱟ ᱛᱟᱠᱚᱣᱟᱜ ᱵᱷᱟᱛᱟ ᱟᱹᱰᱤ ᱞᱚᱜᱚᱱ ᱪᱟᱹᱞᱩᱭ ᱦᱩᱭᱩᱜᱼᱟ᱾ ᱱᱚᱣᱟ ᱯᱩᱱ ᱫᱚᱯᱷᱟ ᱫᱟᱹᱵᱤ ᱞᱟᱹᱭᱛᱮ ᱟᱞᱮ ᱡᱟᱦᱟᱸ ᱵᱤᱰᱤᱳ ᱟᱨ ᱰᱤᱮᱢ ᱴᱷᱮᱱ ᱫᱟᱹᱵᱤ ᱥᱟᱠᱟᱢ ᱞᱮ ᱪᱟᱞ ᱞᱮᱫᱟ, ᱚᱱᱟ ᱨᱮᱜᱮ ᱚᱞ ᱛᱟᱦᱮᱸ ᱠᱟᱱᱟ ᱥᱮ ᱟᱞᱴᱤᱢᱮᱴᱟᱢ ᱞᱮᱠᱟᱛᱮ ᱟᱞᱮ ᱵᱤᱰᱤᱳ ᱟᱨ ᱰᱤᱮᱢ ᱥᱟᱦᱮᱵᱽ ᱞᱮ ᱵᱟᱲᱟᱭ ᱦᱚᱪᱚ ᱞᱮᱫ ᱠᱤᱱᱟ ᱡᱮ ᱫᱟᱨᱟᱭ ᱠᱟᱱ 14/11/2022 ᱛᱟᱹᱨᱤᱠᱷ ᱢᱩᱫᱽᱛᱮ ᱟᱞᱮᱭᱟᱜ ᱱᱚᱣᱟ ᱯᱩᱱ ᱫᱚᱯᱷᱟ ᱫᱟᱹᱵᱤ ᱡᱩᱫᱤ ᱵᱟᱝ ᱵᱤᱪᱟᱨᱚᱜᱼᱟ ᱵᱟ ᱵᱟᱝ ᱯᱩᱨᱩᱱᱚᱜᱼᱟ, ᱮᱱᱠᱷᱟᱱ ᱟᱞᱮ ᱱᱚᱣᱟ ᱟᱹᱫᱤᱵᱟᱹᱥᱤ ᱫᱤᱥᱚᱢ ᱡᱟᱦᱮᱨ ᱜᱟᱲ ᱥᱮᱢᱞᱮᱫ ᱯᱟᱦᱴᱟ ᱥᱮᱱ ᱠᱷᱚᱱ ᱫᱟᱨᱟᱭ ᱠᱟᱱ 16/11/2022 ᱛᱟᱹᱨᱤᱠᱷ ᱦᱤᱞᱳᱜ 32 ᱱᱚᱢᱵᱚᱨ ᱡᱟᱹᱛᱤᱭᱚ ᱥᱚᱲᱚᱠ ᱚᱵᱚᱨᱳᱫᱷ ᱛᱮᱞᱮ ᱵᱟᱫᱽᱫᱷᱚᱜᱼᱟ ᱥᱮ ᱥᱚᱲᱚᱠ ᱡᱟᱸᱜᱮ ᱛᱮᱞᱮ ᱵᱟᱫᱽᱫᱷᱚᱜᱼᱟ᱾ ᱢᱮᱱᱠᱷᱟᱱ ᱱᱚᱣᱟ ᱵᱟᱠᱷᱨᱟ ᱛᱮ ᱟᱞᱮ ᱡᱚᱠᱷᱚᱱ ᱟᱹᱛᱩ ᱟᱹᱛᱩ 2 ᱛᱟᱹᱨᱤᱠᱷ ᱠᱷᱚᱱ 10 ᱛᱟᱹᱨᱤᱠᱷ ᱫᱷᱟᱹᱨᱤᱡ ᱟᱹᱛᱩ ᱟᱹᱛᱩ ᱱᱚᱣᱟ ᱥᱟᱸᱜᱷᱟᱨ ᱠᱟᱹᱢᱤ, ᱪᱮᱸᱜᱷᱟ ᱠᱟᱹᱢᱤ ᱞᱮ ᱫᱷᱩᱨᱟᱹᱣ ᱞᱮᱱᱟ, ᱟᱫᱚ ᱚᱱᱟ ᱱᱚᱡᱚᱨ ᱥᱚᱨᱠᱟᱨ ᱥᱮ ᱯᱨᱚᱥᱟᱥᱚᱱᱟᱜ ᱟᱞᱮ ᱴᱷᱮᱱ ᱛᱟᱦᱮᱸ ᱠᱟᱱᱟ᱾ ᱚᱱᱟ ᱞᱮᱠᱟᱛᱮ ᱥᱚᱨᱠᱟᱨ ᱪᱟᱯ ᱨᱮ ᱧᱩᱨ ᱠᱟᱛᱮᱫ ᱯᱟᱨᱚᱢᱮᱱ 10/11/2022 ᱦᱤᱞᱳᱜ ᱟᱞᱮ ᱥᱚᱨᱠᱟᱨ ᱯᱟᱦᱴᱟ ᱥᱮᱱ ᱠᱚ ᱵᱟᱲᱟᱭ ᱦᱚᱪᱚ ᱠᱮᱫ ᱞᱮᱭᱟ ᱥᱮ ᱠᱚ ᱱᱮᱣᱛᱟ ᱞᱮᱫ ᱞᱮᱭᱟ ᱟᱨ ᱠᱚ ᱩᱫᱩᱜᱟᱫ ᱞᱮᱭᱟ ᱡᱮ ᱟᱯᱮᱭᱟᱜ 1 ᱱᱚᱢᱵᱚᱨ ᱫᱟᱹᱵᱤ ᱡᱟᱦᱟᱸ ᱟᱹᱫᱤᱵᱟᱹᱥᱤ ᱫᱤᱥᱚᱢ ᱡᱟᱦᱮᱨ ᱜᱟᱲ, ᱱᱚᱣᱟ ᱞᱮ ᱨᱮᱠᱚᱨᱰ ᱠᱮᱫᱟ, ᱟᱞᱮ ᱦᱚᱸᱞᱮ ᱧᱮᱞ ᱠᱮᱫᱟ᱾ ᱟᱨ ᱡᱟᱦᱟᱸ ᱯᱮᱭᱟ ᱟᱨᱦᱚᱸ ᱫᱟᱹᱵᱤ ᱛᱟᱦᱮᱸᱭᱮᱱᱟ, ᱚᱱᱟ ᱫᱚᱠᱚ ᱞᱟᱹᱭ ᱠᱮᱫᱟ ᱡᱮ ᱟᱭᱤᱱᱤ ᱡᱚᱴᱤᱞᱚᱛᱟ ᱛᱟᱦᱮᱱ ᱠᱷᱟᱹᱛᱤᱨ ᱱᱚᱣᱟ ᱠᱚᱢ ᱥᱚᱢᱚᱭ ᱵᱷᱤᱛᱤᱨ ᱨᱮ ᱱᱚᱣᱟ ᱠᱚᱨᱟᱣ ᱥᱚᱢᱵᱷᱚᱵ ᱵᱟᱝ ᱦᱩᱭᱩᱜ ᱠᱟᱱᱟ᱾ ᱱᱚᱣᱟ ᱡᱚᱴᱤᱞᱚᱛᱟ ᱜᱮᱫ ᱞᱮᱱᱠᱷᱟᱱ ᱜᱮ ᱥᱮ ᱠᱟᱴᱟᱣ ᱞᱮᱱᱠᱷᱟᱱ ᱟᱞᱮ ᱱᱚᱣᱟ ᱯᱮᱭᱟ ᱫᱟᱹᱵᱤ ᱦᱚᱸ ᱯᱩᱨᱩᱱᱟᱞᱮ, ᱱᱚᱣᱟ ᱟᱞᱮ ᱴᱷᱮᱱ ᱯᱨᱚᱛᱤᱥᱨᱩᱛᱤ ᱥᱮ ᱠᱟᱛᱷᱟ ᱠᱚ ᱮᱢ ᱠᱮᱫ ᱛᱮ ᱟᱞᱮ ᱛᱮᱦᱮᱧ ᱱᱚᱜᱼᱚᱭ ᱟᱹᱫᱤᱵᱟᱹᱥᱤ ᱫᱤᱥᱚᱢ ᱡᱟᱦᱮᱨ ᱜᱟᱲ ᱥᱮᱢᱞᱮᱫ ᱯᱟᱦᱴᱟ ᱥᱮᱱ ᱠᱷᱚᱱ ᱱᱚᱣᱟ ᱟᱹᱫᱤᱵᱟᱹᱥᱤ ᱫᱤᱥᱚᱢ ᱡᱟᱦᱮᱨ ᱜᱟᱲ ᱨᱮ ᱛᱮᱦᱮᱧ ᱱᱚᱜᱼᱚᱭ ᱫᱩᱯᱲᱩᱵ ᱞᱮ ᱦᱚᱦᱚ ᱟᱠᱟᱫᱟ᱾ ᱱᱚᱣᱟ ᱫᱩᱯᱲᱩᱵ ᱛᱟᱞᱟ ᱛᱮᱜᱮ ᱛᱮᱦᱮᱧ ᱟᱞᱮ ᱡᱟᱦᱟᱸ ᱱᱚᱣᱟ ᱟᱞᱮᱭᱟᱜ ᱫᱟᱹᱵᱤ ᱯᱩᱨᱩᱱᱮᱱ ᱞᱮᱠᱟ ᱥᱮ ᱯᱨᱚᱛᱤᱥᱨᱩᱛᱤ ᱠᱚ ᱮᱢ ᱠᱮᱫ ᱠᱷᱟᱹᱛᱤᱨ ᱫᱟᱨᱟᱭ ᱠᱟᱱ ᱡᱟᱦᱟᱸ 16/11/2022 ᱛᱟᱹᱨᱤᱠᱷ ᱨᱮᱱᱟᱜ ᱦᱚᱨ ᱮᱥᱮᱫ ᱥᱮ 32 ᱱᱚᱢᱵᱚᱨ ᱡᱟᱹᱛᱤᱭᱚ ᱯᱚᱛ ᱚᱵᱚᱨᱳᱫᱷ ᱠᱚᱨᱢᱚᱥᱩᱪᱤ ᱛᱟᱦᱮᱸ ᱠᱟᱱᱟ, ᱚᱱᱟ ᱫᱚ ᱱᱚᱣᱟ ᱢᱤᱴᱤᱝ ᱛᱟᱞᱟ ᱛᱮᱜᱮ ᱞᱮ ᱜᱷᱳᱥᱚᱱᱟᱭᱮᱫᱟ ᱡᱮ ᱚᱱᱟ 16/11/2022 ᱛᱟᱹᱨᱤᱠᱷ ᱨᱮᱱᱟᱜ ᱯᱚᱛ ᱚᱵᱚᱨᱳᱫᱷ ᱫᱚ ᱟᱞᱮ ᱞᱮ ᱦᱟᱹᱯᱤᱫ ᱠᱮᱫᱟ ᱥᱮᱞᱮ ᱨᱟᱠᱟᱵ ᱠᱮᱫᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱨᱮᱱᱟᱜ ᱩᱛᱛᱚᱨ ᱫᱤᱱᱟᱡᱽᱯᱩᱨ ᱨᱟᱭᱜᱚᱸᱡᱽ ᱵᱞᱚᱠ ᱨᱮ ᱢᱮᱱᱟᱜ ᱟᱠᱟᱫ ᱥᱮᱵᱟᱜᱨᱟᱢ ᱦᱟᱭ ᱥᱠᱩᱞ, ᱚᱱᱟ ᱥᱮᱵᱟᱜᱨᱟᱢ ᱦᱟᱭ ᱥᱠᱩᱞ ᱨᱮ ᱢᱤᱫ ᱢᱟᱦᱟ ᱨᱮᱱᱟᱜ ᱢᱟᱹᱡᱷᱤ ᱪᱤᱨᱜᱟᱹᱞ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱸᱫ, ᱡᱟᱦᱟᱸ ᱨᱮ 55 ᱜᱚᱴᱟᱝ ᱢᱟᱹᱡᱷᱤ ᱵᱟᱵᱟ ᱥᱮᱴᱮᱨ ᱠᱚ ᱛᱟᱦᱮᱸ ᱠᱟᱱᱟ᱾ ᱟᱨ ᱚᱸᱰᱮ ᱠᱚ ᱜᱟᱞᱢᱟᱨᱟᱣ ᱠᱮᱫᱟ ᱡᱮ ᱵᱟᱝᱢᱟ ᱪᱤᱠᱟᱹ ᱞᱮᱠᱟᱨᱮ ᱢᱟᱹᱡᱷᱤ ᱟᱹᱨᱤ ᱠᱮᱴᱮᱡ ᱦᱩᱭᱩᱜᱼᱟ, ᱥᱟᱶ ᱥᱟᱶᱛᱮ ᱟᱯᱱᱟᱨᱟᱜ ᱡᱟᱦᱟᱸ ᱡᱟᱱᱟᱢ ᱟᱲᱟᱝ ᱠᱟᱱᱟ, ᱚᱱᱟ ᱡᱟᱱᱟᱢ ᱟᱲᱟᱝ ᱛᱮ ᱥᱮᱪᱮᱫᱚᱜ ᱨᱮᱱᱟᱜ ᱠᱟᱹᱢᱤ ᱦᱚᱨᱟ ᱪᱮᱫ ᱞᱮᱠᱟ ᱠᱟᱛᱮ ᱛᱚᱨᱟᱣ ᱦᱩᱭᱩᱜᱼᱟ, ᱚᱱᱟ ᱠᱚ ᱵᱟᱵᱚᱫ ᱛᱮᱠᱚ ᱛᱷᱩᱛᱤ ᱠᱮᱫᱼᱟ᱾ ᱱᱚᱣᱟ ᱥᱤᱧᱚᱛ ᱫᱤᱥᱚᱢ ᱯᱷᱩᱨᱜᱟᱹᱞ ᱢᱟᱲᱟᱝ ᱦᱚᱸ ᱵᱟᱝᱢᱟ ᱟᱹᱫᱤᱵᱟᱹᱥᱤ ᱠᱚᱣᱟᱜ ᱢᱟᱹᱡᱷᱤ ᱟᱹᱨᱤ ᱥᱤᱥᱴᱮᱢ ᱫᱚ ᱟᱹᱰᱤ ᱠᱮᱴᱮᱡ ᱛᱟᱦᱮᱸ ᱠᱟᱱᱟ, ᱡᱟᱦᱟᱸ ᱥᱚᱥᱟᱥᱚᱱ ᱛᱮ ᱟᱹᱫᱤᱢ ᱠᱚ ᱯᱟᱨᱟᱵᱽ ᱯᱩᱱᱟᱹᱭ ᱠᱷᱚᱱ ᱮᱛᱚᱦᱚᱵ ᱠᱟᱛᱮ ᱥᱟᱱᱟᱢ ᱞᱮᱠᱟᱱ ᱟᱱᱟᱴ ᱮᱴᱠᱮᱴᱚᱬᱮ ᱜᱮ ᱢᱤᱫ ᱡᱩᱢᱤᱫ ᱠᱟᱛᱮ ᱠᱚ ᱥᱚᱞᱦᱮᱭᱮᱫ ᱛᱟᱦᱮᱸ ᱠᱟᱱᱟ᱾ ᱢᱮᱱᱠᱷᱟᱱ ᱱᱤᱭᱟᱹ ᱥᱚᱥᱱᱚᱜ ᱚᱠᱛᱚ ᱨᱮ ᱚᱱᱟ ᱨᱮᱱᱟᱜ ᱟᱹᱱ ᱟᱹᱨᱤ ᱜᱮ ᱢᱟᱱ ᱢᱚᱦᱚᱛ ᱚᱠᱛᱚ ᱡᱟᱹᱱᱤᱡ ᱥᱟᱱᱟᱢ ᱢᱟᱹᱡᱷᱤ ᱦᱚᱯᱚᱱ ᱠᱚ ᱵᱩᱰᱟᱹ ᱥᱟᱺᱦᱤᱡ ᱵᱟᱝ ᱠᱚ ᱵᱟᱰᱟᱭ ᱫᱟᱲᱮᱭᱟᱜ ᱠᱟᱱᱟ, ᱡᱟᱦᱟᱸ ᱠᱷᱟᱹᱛᱤᱨ ᱫᱤᱱ ᱫᱤᱱ ᱛᱮ ᱢᱟᱹᱡᱷᱤ ᱟᱹᱨᱤ ᱰᱷᱤᱞᱟᱹᱣ ᱪᱟᱞᱟᱜ ᱠᱟᱱᱟ᱾ ᱟᱨ ᱚᱱᱟ ᱠᱚ ᱚᱠᱟ ᱞᱮᱠᱟᱨᱮ ᱠᱮᱴᱮᱡ ᱛᱟᱦᱮᱱᱟ, ᱚᱱᱟ ᱤᱫᱤ ᱠᱟᱛᱮ ᱜᱮ 55 ᱜᱚᱴᱟᱝ ᱢᱟᱹᱡᱷᱤ ᱵᱟᱵᱟ ᱦᱚᱛᱮᱛᱮ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱚᱱᱚᱛ ᱨᱮᱱᱟᱜ ᱥᱮᱵᱟᱜᱨᱟᱢ ᱦᱟᱭ ᱥᱠᱩᱞ ᱨᱮ ᱢᱤᱫ ᱢᱟᱦᱟ ᱨᱮᱱᱟᱜ ᱮᱣᱟᱨᱱᱮᱥ ᱯᱨᱳᱜᱨᱟᱢ ᱠᱚ ᱫᱚᱦᱚ ᱞᱮᱫᱼᱟ᱾ 1 ᱱᱟᱢᱵᱟᱨ, 2 ᱱᱟᱢᱵᱟᱨ, 3 ᱱᱟᱢᱵᱟᱨ ᱟᱨ 4 ᱱᱟᱢᱵᱟᱨ ᱚᱧᱪᱚᱞ ᱨᱮᱱ ᱢᱟᱹᱡᱷᱤ ᱵᱟᱵᱟ ᱠᱚ, ᱢᱟᱹᱡᱷᱤ ᱜᱟᱶᱛᱟ ᱤᱭᱟᱹ ᱠᱷᱚᱱ ᱡᱟᱦᱟᱸ ᱵᱟᱦᱟ ᱥᱚᱨᱦᱟᱭ ᱯᱚᱨᱚᱵᱽ ᱤᱭᱟᱹ ᱦᱩᱭᱩᱜ ᱠᱟᱱᱟ, ᱪᱮᱫ ᱞᱮᱠᱟ ᱟᱹᱨᱤᱪᱟᱹᱞᱤ ᱚᱠᱚᱭ ᱫᱚᱠᱚ ᱦᱤᱲᱤᱧ ᱟᱠᱟᱫᱼᱟ, ᱚᱱᱟ ᱠᱚ ᱵᱤᱥᱚᱭ ᱠᱚ ᱛᱮᱜᱮ ᱛᱮᱦᱮᱧᱟᱜ ᱜᱟᱞᱢᱟᱨᱟᱣ ᱫᱚ ᱛᱟᱦᱮᱸ ᱠᱟᱱᱟ᱾ ᱪᱮᱫᱟᱜ ᱵᱟᱝᱢᱟ ᱱᱤᱭᱟᱹ ᱚᱠᱛᱚ ᱨᱮ ᱥᱟᱱᱛᱟᱲ ᱥᱟᱶᱛᱟ ᱨᱮᱱ ᱯᱟᱴᱷᱚᱠ ᱯᱟᱴᱷᱚᱠᱤᱭᱟᱹ ᱠᱚ ᱟᱯᱱᱟᱨᱟᱜ ᱡᱟᱱᱟᱢ ᱯᱟᱹᱨᱥᱤ ᱛᱮ ᱵᱟᱝ ᱠᱚ ᱥᱮᱪᱮᱫᱚᱜ ᱠᱟᱱᱛᱮ ᱟᱯᱱᱟᱨᱟᱜ ᱥᱟᱶᱦᱮᱫ ᱥᱮ ᱯᱟᱹᱨᱥᱤ ᱤᱫᱤ ᱠᱟᱛᱮ ᱫᱟᱭᱟ ᱫᱚᱨᱚᱫ ᱫᱚ ᱵᱟᱝ ᱥᱤᱨᱡᱟᱹᱜ ᱠᱟᱱ ᱛᱟᱠᱚᱣᱟ, ᱡᱟᱦᱟᱸ ᱠᱷᱟᱹᱛᱤᱨ ᱟᱯᱱᱟᱨᱟᱜ ᱢᱟᱹᱡᱷᱤ ᱟᱹᱨᱤ ᱥᱤᱥᱴᱮᱢ ᱪᱮᱛᱟᱱ ᱦᱚᱸ ᱜᱚᱨᱚᱡᱽ ᱫᱩᱞᱟᱹᱲ ᱵᱟᱝ ᱥᱟᱨᱥᱟᱜ ᱠᱟᱱ ᱛᱟᱠᱚᱣᱟ᱾ ᱚᱱᱟ ᱠᱷᱟᱹᱛᱤᱨ ᱜᱮ ᱱᱚᱝᱠᱟ ᱞᱮᱠᱟᱱᱟᱜ ᱮᱣᱟᱨᱱᱮᱥ ᱯᱨᱳᱜᱨᱟᱢ ᱛᱟᱞᱟᱛᱮ ᱢᱟᱹᱡᱷᱤ ᱵᱟᱵᱟ ᱠᱷᱚᱱ ᱮᱛᱚᱦᱚᱵ ᱠᱟᱛᱮ ᱢᱟᱹᱡᱷᱤ ᱦᱚᱯᱚᱱ ᱠᱚᱦᱚᱸ ᱟᱭᱢᱟ ᱞᱮᱠᱟᱱ ᱥᱩᱥᱟᱹᱨᱤᱭᱟᱹ ᱥᱚᱦᱚᱨ ᱥᱮᱴᱮᱨ ᱠᱟᱛᱮ ᱚᱱᱟ ᱴᱷᱟᱶ ᱨᱮ ᱫᱤᱥ ᱦᱩᱫᱤᱥ ᱠᱚ ᱪᱟᱞᱟᱫ ᱠᱚᱣᱟ᱾ ᱢᱟᱹᱡᱷᱤ ᱵᱟᱵᱟ ᱠᱚ ᱱᱚᱰᱮ ᱦᱚᱦᱚ ᱡᱟᱣᱨᱟ ᱞᱮᱫ ᱠᱚᱣᱟ, ᱪᱮᱫᱟᱜ ᱥᱮ ᱢᱟᱹᱡᱷᱤ ᱵᱟᱵᱟᱣᱟᱜ ᱱᱤᱭᱚᱢ ᱱᱮᱢᱟᱪᱟᱨ, ᱟᱹᱨᱤᱪᱟᱹᱞᱤ, ᱱᱚᱣᱟ ᱠᱚ ᱱᱤᱭᱮᱛᱮ ᱜᱟᱞᱢᱟᱨᱟᱣ ᱦᱩᱭᱱᱟ᱾ ᱟᱨ ᱢᱟᱹᱡᱷᱤ ᱠᱚ ᱡᱟᱦᱟᱸ ᱫᱷᱚᱨᱚᱢ ᱢᱮᱱᱟᱜ ᱛᱟᱠᱚ, ᱥᱟᱱᱛᱟᱲᱟᱜ ᱡᱟᱦᱟᱸ ᱫᱷᱚᱨᱚᱢ ᱢᱮᱱᱟᱜ, ᱚᱱᱟ ᱫᱷᱚᱨᱚᱢ ᱵᱤᱥᱚᱭ ᱠᱚ ᱱᱤᱭᱮᱛᱮ ᱜᱟᱞᱚᱪ ᱦᱩᱭᱱᱟ᱾ ᱟᱨ ᱚᱞᱚᱜ ᱯᱟᱲᱦᱟᱜ ᱥᱮᱪᱮᱫ ᱥᱮᱫ ᱞᱮᱠᱟᱛᱮ ᱜᱟᱞᱚᱪ ᱦᱩᱭᱱᱟ᱾ ᱟᱨᱦᱚᱸ ᱮᱢᱟᱱ ᱛᱮᱭᱟᱜ ᱠᱚ ᱟᱹᱰᱤ ᱥᱟᱸᱜᱮ ᱜᱮ ᱜᱟᱞᱚᱪ ᱦᱩᱭᱱᱟ, ᱡᱟᱦᱟᱸ ᱫᱚ ᱥᱟᱱᱛᱟᱲ ᱪᱮᱛᱟᱱ ᱨᱮ ᱯᱚᱥᱪᱤᱢ ᱵᱟᱝᱞᱟ ᱨᱮᱱ ᱡᱟᱦᱟᱸ ᱢᱚᱱᱛᱨᱤ ᱵᱟᱹᱲᱤᱡ ᱠᱟᱛᱷᱟᱭ ᱨᱚᱲ ᱟᱠᱟᱫ, ᱚᱱᱟ ᱵᱤᱥᱚᱭ ᱠᱚᱛᱮ ᱛᱮᱦᱚᱸ ᱜᱟᱞᱚᱪ ᱦᱩᱭᱮᱱᱟ᱾ ᱜᱟᱞᱚᱪ ᱨᱮ ᱡᱚᱛᱚ ᱢᱟᱹᱡᱷᱤ ᱵᱟᱵᱟ ᱠᱚ ᱥᱟᱱᱛᱟᱲ ᱵᱤᱨᱩᱫᱽ ᱨᱮ ᱡᱟᱦᱟᱸ ᱠᱟᱛᱷᱟᱭ ᱨᱚᱲ ᱟᱠᱟᱫ, ᱚᱱᱟ ᱞᱟᱹᱜᱤᱫ ᱛᱮ ᱩᱱᱠᱩ ᱛᱤᱸᱜᱩ ᱫᱟᱨᱟᱢᱚᱜ ᱞᱟᱹᱜᱤᱫ ᱛᱮ ᱢᱤᱫᱴᱮᱱ ᱰᱤᱮᱢ ᱰᱮᱯᱩᱴᱮᱥᱚᱱ ᱠᱚ ᱜᱚᱴᱟ ᱠᱮᱫᱟ᱾ ᱛᱤᱥ ᱦᱩᱭᱩᱜᱼᱟ ᱚᱱᱟ ᱫᱚ? ᱚᱱᱟ ᱫᱚ ᱱᱮᱰᱟ ᱜᱚᱴᱟ ᱵᱟᱝ ᱦᱩᱭ ᱟᱠᱟᱱᱟ ᱦᱟᱸᱜ, ᱜᱟᱯᱟ ᱢᱮᱭᱟᱝ ᱨᱮ ᱵᱷᱤᱛᱨᱤ ᱨᱮᱜᱮ ᱦᱩᱭᱩᱜᱼᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱦᱚᱨᱟ ᱨᱮᱱᱟᱜ ᱯᱚᱨᱤᱠᱟᱴᱷᱟᱢᱳ ᱠᱮᱴᱮᱡ ᱵᱟᱹᱱᱩᱜ ᱛᱮ ᱱᱚᱝᱠᱟ ᱞᱮᱠᱟᱱᱟᱜ ᱮᱴᱠᱮᱴᱚᱬᱮ ᱫᱚ ᱥᱤᱨᱡᱟᱹᱜ ᱠᱟᱱᱟ᱾ ᱟᱨ ᱚᱱᱟ ᱠᱚᱜᱮ ᱥᱟᱱᱛᱟᱲ ᱥᱟᱶᱛᱟ ᱨᱮ ᱚᱠᱟ ᱞᱮᱠᱟᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱠᱟᱹᱢᱤ ᱦᱚᱨᱟ ᱮᱛᱚᱦᱚᱵ ᱫᱟᱲᱮᱭᱟᱜᱼᱟ ᱨᱟᱭᱜᱚᱸᱡᱽ ᱨᱮ, ᱚᱱᱟ ᱤᱫᱤ ᱠᱟᱛᱮᱫ ᱦᱚᱸ ᱚᱱᱟ ᱜᱟᱯᱟᱞᱢᱟᱨᱟᱣ ᱴᱷᱟᱶ ᱨᱮᱠᱚ ᱪᱟᱨᱪᱟ ᱠᱮᱫᱼᱟ᱾ ᱚᱱᱟ ᱥᱟᱶ ᱥᱟᱶᱛᱮ ᱟᱹᱰᱤ ᱥᱩᱨ ᱫᱤᱱ ᱨᱮᱜᱮ ᱵᱟᱝᱢᱟ ᱨᱟᱭᱜᱚᱸᱡᱽ ᱨᱮᱱᱟᱜ ᱤᱭᱩᱱᱤᱵᱷᱟᱨᱥᱤᱴᱤ ᱠᱚᱨᱮ ᱦᱚᱸ ᱥᱟᱱᱛᱟᱲᱤ ᱯᱟᱹᱨᱥᱤ ᱛᱮ ᱥᱮᱪᱮᱫ ᱠᱟᱹᱢᱤ ᱦᱚᱨᱟ ᱮᱛᱚᱦᱚᱵ ᱫᱟᱲᱮᱭᱟᱜᱼᱟ ᱢᱮᱱᱛᱮ ᱥᱚᱢᱟᱡᱽ ᱥᱩᱥᱟᱹᱨᱤᱭᱟᱹ ᱠᱚᱣᱟᱜ ᱞᱟᱹᱭ᱾ ᱤᱱᱟᱹ ᱥᱠᱩᱞ ᱪᱷᱩᱴ, ᱤᱱᱟᱹ ᱯᱟᱲᱦᱟᱣ ᱯᱟᱲᱦᱟᱣ ᱛᱮ ᱵᱟᱹᱜᱤ ᱨᱮᱭᱟᱜ ᱠᱟᱨᱚᱱ ᱫᱚ ᱪᱮᱫ ᱠᱟᱱ ᱛᱟᱵᱚᱱᱟ? ᱤᱱᱟᱹ ᱟᱵᱚ ᱥᱮᱬᱟ ᱨᱮᱭᱟᱜ ᱢᱩᱞ ᱚᱠᱟᱴᱷᱮᱱ ᱵᱚᱱ ᱟᱴᱠᱟᱜ ᱠᱟᱱᱟ ᱟᱵᱚᱣᱟᱜ ᱫᱚ? ᱚᱠᱟᱴᱟᱜ ᱵᱚᱱ ᱵᱩᱡᱷᱟᱹᱣ ᱫᱟᱵᱚᱱ ᱡᱮ ᱟᱵᱚ ᱠᱟᱹᱴᱤᱡ ᱠᱷᱚᱱ ᱨᱚᱲ ᱫᱟᱵᱚᱱ ᱦᱚᱲ ᱛᱮ, ᱟᱨ ᱡᱚᱠᱷᱚᱱ ᱥᱠᱩᱞ ᱨᱮᱵᱚᱱ ᱪᱟᱞᱟᱜ ᱠᱟᱱᱟ, ᱡᱚᱠᱷᱚᱱ ᱤᱧ ᱜᱤᱧ ᱫᱤᱥᱟᱹᱭᱮᱫᱟ, ᱡᱚᱠᱷᱚᱱ ABCD ᱤᱧ ᱪᱮᱫ ᱫᱟ 8, 9 ᱨᱮ, ᱵᱟᱝᱞᱟ ᱨᱚᱲ ᱤᱧ ᱪᱮᱫ ᱫᱟ 7, 8 ᱨᱮ ᱴᱷᱤᱠ ᱢᱚᱛᱚ᱾ ᱛᱟᱨ ᱟᱜᱮ ᱠᱤᱱᱛᱩ ᱵᱟᱝᱞᱟ ᱨᱚᱲ ᱵᱟᱹᱱᱩᱜᱼᱟ, ᱠᱟᱨᱚᱱ ᱟᱹᱫᱤᱵᱟᱹᱥᱤ ᱦᱚᱲ ᱫᱚ ᱵᱟᱹᱱᱩᱜᱼᱟ, ᱮᱠᱮᱱ ᱦᱚᱲ, ᱫᱤᱠᱩ ᱫᱚ ᱵᱟᱹᱱᱩᱜᱼᱟ, ᱮᱠᱮᱱ ᱦᱚᱲ ᱥᱚᱸᱜᱮ ᱨᱚᱲ ᱦᱩᱭᱩᱜ ᱠᱟᱱᱟ᱾ ᱛᱟᱦᱞᱮ ᱱᱚᱜᱼᱚ ᱱᱚᱰᱮ ᱢᱤᱫᱴᱮᱱ ᱜᱮᱯ ᱦᱩᱭᱩᱜ ᱠᱟᱱ, ᱱᱤᱭᱟᱹ ᱜᱮᱯ ᱫᱚ ᱟᱵᱚ ᱱᱤᱭᱟᱹ ᱚᱞᱪᱤᱠᱤ ᱥᱠᱩᱞ ᱱᱤᱭᱟᱹ ᱯᱩᱨᱚᱱᱮ ᱛᱟᱵᱚᱱᱟ᱾ ᱠᱟᱨᱚᱱ ᱨᱚᱵᱤᱱᱫᱨᱚᱱᱟᱛᱷ ᱴᱷᱟᱠᱩᱨ ᱛᱤᱥᱮ ᱢᱮᱱ ᱠᱟᱫᱟ, ᱢᱟᱛᱨᱤᱵᱷᱟᱥᱟ ᱫᱚ ᱢᱟᱛᱨᱤᱫᱩᱜᱽᱫᱷᱚ ᱥᱚᱢᱟᱱ᱾ ᱪᱮᱫᱟᱜ ᱵᱟᱝᱢᱟ ᱟᱯᱱᱟᱨᱟᱜ ᱡᱟᱱᱟᱢ ᱯᱟᱹᱨᱥᱤ ᱛᱮ ᱥᱟᱱᱟᱢ ᱦᱚᱲ ᱠᱚ ᱥᱮᱪᱮᱫ ᱞᱮᱱᱠᱷᱟᱱ ᱮᱴᱟᱜ ᱥᱟᱶᱛᱟ ᱥᱚᱢᱟᱡᱽ ᱡᱟᱦᱟᱸ ᱞᱮᱠᱟ ᱞᱟᱦᱟᱱᱛᱤ ᱰᱟᱦᱟᱨ ᱥᱮ ᱩᱛᱱᱟᱹᱣ ᱰᱟᱦᱟᱨ ᱥᱮᱱ ᱩᱛᱱᱟᱹᱣ ᱪᱟᱞᱟᱜ ᱠᱟᱱᱟ, ᱚᱱᱠᱟ ᱞᱮᱠᱟᱜᱮ ᱟᱹᱫᱤᱢ ᱠᱚᱦᱚᱸ ᱟᱯᱱᱟᱨᱟᱜ ᱡᱟᱱᱟᱢ ᱯᱟᱹᱨᱥᱤ ᱛᱮᱠᱚ ᱥᱮᱪᱮᱫ ᱞᱮᱱᱠᱷᱟᱱ ᱯᱟᱞᱮ ᱢᱤᱫᱴᱟᱝ ᱢᱚᱡᱽ ᱰᱟᱦᱟᱨ ᱠᱷᱚᱱ ᱮᱛᱚᱦᱚᱵ ᱠᱟᱛᱮᱫ ᱟᱠᱚᱣᱟᱜ ᱡᱤᱭᱚᱱ ᱨᱮᱱᱟᱜ ᱱᱟᱜᱟᱢ ᱟᱜᱟᱢ ᱦᱚᱸ ᱱᱤᱥᱴᱟᱹ ᱯᱩᱥᱴᱟᱹ ᱥᱟᱺᱦᱤᱡ ᱠᱚ ᱵᱟᱰᱟᱭ ᱫᱟᱲᱮᱭᱟᱜᱼᱟ ᱢᱮᱱᱛᱮ ᱢᱟᱹᱡᱷᱤ ᱵᱟᱵᱟ ᱠᱚ ᱱᱚᱝᱠᱟ ᱞᱮᱠᱟᱱᱟᱜ ᱠᱟᱹᱢᱤ ᱦᱚᱨᱟ ᱫᱚ ᱞᱮᱛᱟᱲ ᱜᱮᱠᱚ ᱫᱚᱦᱚ ᱟᱠᱟᱫᱼᱟ᱾ ᱨᱟᱭᱜᱚᱸᱡᱽ ᱠᱷᱚᱱ ᱵᱚᱡᱚᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱢᱩᱥᱟᱵᱚᱱᱤ ᱵᱞᱚᱠ ᱨᱮᱱᱟᱜ ᱯᱟᱯᱲᱤ ᱦᱟᱭ ᱥᱠᱩᱞ ᱨᱮ ᱮᱥᱮᱠᱟ ᱜᱷᱟᱴᱥᱤᱞᱟ ᱯᱟᱦᱴᱟ ᱥᱮᱫ ᱠᱷᱚᱱ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱯᱮ ᱢᱟᱦᱟ ᱨᱮᱱᱟᱜ ᱵᱤᱱᱤᱰ ᱮ ᱥᱟᱯᱲᱟᱣ ᱟᱠᱟᱫ ᱛᱟᱦᱮᱸᱫ᱾ ᱟᱨ ᱚᱱᱟ ᱵᱤᱱᱤᱰ ᱨᱮᱱᱟᱜ ᱜᱮ ᱛᱮᱦᱮᱧ ᱫᱚ ᱢᱩᱪᱟᱹᱫ ᱢᱟᱦᱟ ᱛᱟᱦᱮᱸ ᱠᱟᱱᱟ᱾ ᱟᱨ ᱵᱟᱰᱟᱭ ᱧᱟᱢ ᱟᱠᱟᱱᱟ ᱡᱮ ᱵᱟᱝᱢᱟ ᱯᱨᱟᱭᱢᱟᱨᱤ, ᱢᱤᱰᱤᱞ ᱟᱨ ᱦᱟᱭᱟᱨ ᱮᱰᱩᱠᱮᱥᱚᱱ ᱢᱮᱱᱫᱚ ᱦᱟᱭᱟᱨ ᱪᱟᱱᱟᱪ ᱢᱮᱱᱫᱚ ᱦᱟᱭᱟᱨ ᱥᱮᱠᱮᱱᱰᱟᱨᱤ ᱠᱚᱣᱟᱜ ᱱᱚᱣᱟ ᱵᱤᱰᱟᱹᱣ ᱦᱩᱭᱮᱱᱟ᱾ ᱱᱚᱰᱮ ᱫᱚ ᱥᱟᱱᱛᱟᱞᱤ ᱟᱥᱮᱠᱟ ᱯᱟᱦᱴᱟ ᱠᱷᱚᱱ ᱮᱠᱡᱟᱢ ᱫᱚ ᱪᱟᱞᱟᱜ ᱠᱟᱱᱟ᱾ ᱟᱥᱮᱠᱟ ᱯᱟᱦᱴᱟ ᱠᱷᱚᱱ, ᱡᱷᱟᱲᱠᱷᱚᱸᱰ ᱟᱥᱮᱠᱟ ᱜᱷᱟᱴᱥᱤᱞᱟᱹ ᱦᱮᱰ ᱚᱯᱷᱤᱥ ᱯᱟᱦᱴᱟ ᱠᱷᱚᱱ ᱮᱠᱡᱟᱢ ᱞᱤᱧ ᱥᱮᱱᱚᱜ ᱠᱟᱱᱟ᱾ कब से एग्ज़ाम हो रहा है? ᱮᱠᱡᱟᱢ ᱢᱟᱫᱷᱮᱨ ᱦᱤᱞᱳᱜ ᱠᱷᱚᱱ ᱦᱩᱭᱩᱜ ᱠᱟᱱᱟ ᱮᱠᱡᱟᱢ ᱫᱚ᱾ कब ख़त्म होगा एग्ज़ाम? ᱮᱠᱡᱟᱢ ᱫᱚ ᱛᱮᱦᱮᱧᱟᱜ ᱵᱤᱱᱤᱰ ᱫᱚ ᱛᱮᱦᱮᱧ ᱜᱮ ᱱᱟᱜ ᱢᱩᱪᱟᱹᱫ ᱢᱟᱦᱟ ᱠᱟᱱᱟ, ᱛᱮᱦᱮᱧ ᱜᱮ ᱪᱟᱵᱟᱜ ᱠᱟᱱᱟ ᱮᱠᱡᱟᱢ ᱫᱚ᱾ ᱛᱮᱦᱮᱧ ᱫᱚ ᱵᱤᱱᱤᱰ ᱚᱞ ᱞᱮ ᱦᱮᱡ ᱞᱮᱱᱟ᱾ ᱚ, ᱵᱤᱱᱤᱰ ᱚᱞ᱾ ᱟᱹᱵᱤᱱᱟᱜ ᱧᱩᱛᱩᱢ ᱫᱚ ᱪᱮᱫ? ᱟᱨᱛᱤ ᱥᱚᱨᱮᱱ᱾ ᱚᱠᱟ ᱪᱟᱱᱟᱪ ᱨᱮᱱᱟᱜ ᱵᱤᱱᱤᱰ ᱵᱤᱱ ᱮᱢ ᱠᱮᱜᱼᱟ? ᱦᱟᱭᱟᱨ᱾ ᱦᱟᱭᱟᱨ ᱨᱮᱱᱟᱜ᱾ ᱟᱨ ᱪᱮᱫ ᱞᱮᱠᱟ ᱮᱠᱡᱟᱢ ᱦᱩᱭᱱᱟ? ᱵᱮᱥ ᱜᱮ ᱦᱩᱭ ᱠᱟᱱᱟ᱾ ᱱᱟᱯᱟᱭ ᱜᱮ ᱦᱩᱭᱱᱟ ᱛᱚ? ᱟᱪᱪᱷᱟ, ᱴᱷᱤᱠ ᱜᱮᱭᱟ᱾ ᱟᱨ ᱟᱹᱵᱤᱱ ᱫᱚ? ᱟᱹᱵᱤᱱᱟᱜ ᱧᱩᱛᱩᱢ? ᱥᱚᱧᱡᱩ ᱠᱤᱥᱠᱩ᱾ ᱥᱚᱧᱡᱩ ᱠᱤᱥᱠᱩ᱾ ᱦᱳᱭ᱾ ᱟᱨ ᱟᱹᱵᱤᱱ ᱫᱚ ᱚᱠᱟ ᱪᱟᱱᱟᱪ ᱨᱮᱱᱟᱜ ᱵᱤᱱᱤᱰ ᱵᱤᱱ ᱮᱢ ᱠᱮᱜᱼᱟ? ᱢᱤᱰᱤᱞ ᱨᱮᱱᱟᱜ᱾ ᱢᱤᱰᱤᱞ ᱨᱮᱱᱟᱜ᱾ ᱦᱳᱭ᱾ ᱪᱮᱫ ᱞᱮᱠᱟ, ᱱᱟᱯᱟᱭ ᱜᱮ? ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱵᱟᱦᱟᱨᱟᱜᱚᱲᱟ ᱵᱚᱱᱚᱛ ᱨᱮᱱᱟᱜ ᱠᱚᱲᱠᱟᱴᱟ ᱟᱛᱩ ᱨᱮ ᱠᱩᱱᱟᱹᱢᱤ ᱨᱮ ᱨᱟᱥ ᱯᱟᱛᱟ ᱠᱚ ᱫᱚᱦᱚ ᱞᱮᱫᱟ ᱟᱨ ᱚᱱᱟ ᱯᱟᱛᱟ ᱨᱮ ᱟᱭᱢᱟ ᱯᱟᱛᱟ ᱮᱱᱮᱡ ᱫᱚᱞ ᱜᱮ ᱥᱚᱦᱚᱨ ᱥᱮᱴᱮᱨ ᱠᱚ ᱛᱟᱦᱮᱸ ᱟᱠᱟᱱᱟ᱾ ᱟᱨ ᱩᱱᱠᱩ ᱢᱩᱫᱽ ᱨᱮᱜᱮ ᱡᱤᱨᱤᱦᱤᱨᱤ ᱡᱤᱭᱟᱹᱲ ᱜᱟᱶᱛᱟ ᱥᱚᱨᱮᱥ ᱮ ᱩᱫᱩᱜ ᱥᱚᱫᱚᱨ ᱞᱮᱫᱟ ᱟᱨ ᱚᱱᱟ ᱠᱷᱟᱹᱛᱤᱨ ᱛᱮ ᱩᱱᱤ 12,000 ᱠᱟᱹᱣᱰᱤ ᱮᱢ ᱠᱟᱛᱮ ᱢᱟᱹᱱ ᱥᱤᱨᱯᱟᱹ ᱠᱚ ᱪᱟᱞ ᱟᱠᱟᱣᱟᱫᱮᱭᱟ᱾ ᱟᱨ ᱧᱮᱧᱮᱞᱤᱭᱟᱹ ᱞᱮᱠᱟᱛᱮ ᱥᱮᱴᱮᱨ ᱠᱚ ᱛᱟᱦᱮᱸ ᱟᱠᱟᱱ ᱛᱟᱦᱮᱸᱫ ᱡᱷᱟᱲᱠᱷᱚᱸᱰ, ᱳᱰᱤᱥᱟ, ᱵᱮᱝᱜᱚᱞ ᱨᱮᱱ ᱟᱭᱢᱟ ᱦᱚᱲ᱾ ᱯᱟᱛᱟ ᱮᱱᱮᱡ ᱥᱟᱯᱲᱟᱣ ᱞᱮᱱᱟ᱾ ᱚᱱᱟ ᱯᱟᱛᱟ ᱮᱱᱮᱡ ᱦᱮᱯᱨᱟᱣ ᱨᱮ ᱫᱚᱞ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱠᱚ ᱢᱩᱫᱽᱨᱮ ᱯᱚᱞᱯᱚᱞᱟ ᱡᱷᱤᱨᱤ ᱦᱤᱨᱤ ᱡᱤᱭᱟᱹᱲ ᱜᱟᱶᱛᱟ ᱠᱚ ᱯᱨᱟᱭᱤᱡᱽ ᱠᱚ ᱧᱟᱢ ᱠᱮᱜᱼᱟ᱾ ᱱᱚᱣᱟ ᱯᱨᱟᱭᱤᱡᱽ ᱵᱚᱦᱲᱟᱜᱚᱲᱮ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱜᱚᱢᱠᱮ ᱢᱟᱹᱱ ᱥᱩᱢᱤᱨ ᱠᱩᱢᱟᱨ ᱢᱟᱦᱟᱱᱛᱤ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱚᱱᱟ ᱥᱟᱶᱛᱮ ᱚᱱᱟ ᱥᱤᱨᱯᱟᱹ ᱪᱟᱯᱟᱞ ᱟᱠᱷᱲᱟ ᱨᱮ ᱡᱷᱟᱲᱠᱷᱚᱸᱰ ᱢᱩᱠᱛᱤ ᱢᱳᱨᱪᱟ ᱨᱤᱱ ᱱᱮᱛᱟ ᱠᱚ ᱥᱮᱴᱮᱨ ᱠᱚ ᱛᱟᱦᱮᱸ ᱠᱟᱱᱟ᱾ ᱩᱥᱤᱛ ᱢᱤᱥᱨᱟ ᱜᱚᱢᱠᱮ ᱛᱟᱹᱠᱤᱱ, ᱜᱩᱨᱩᱪᱚᱨᱚᱱ ᱢᱟᱨᱰᱤ ᱛᱟᱹᱠᱤᱱ, ᱥᱟᱶᱛᱮ ᱚᱱᱟ ᱯᱚᱧᱪᱟᱭᱮᱛ ᱨᱤᱱᱤᱡ ᱢᱩᱠᱷᱤᱭᱟᱹ ᱢᱮᱰᱟᱢ ᱯᱟᱱᱥᱩᱨᱤ ᱦᱟᱸᱥᱫᱟ ᱛᱟᱹᱠᱤᱱ, ᱥᱟᱶᱛᱮ ᱚᱱᱟ ᱟᱹᱛᱩ ᱨᱤᱱ ᱢᱟᱹᱡᱷᱤ ᱠᱚ, ᱜᱚᱰᱮᱛ ᱠᱚ, ᱱᱟᱭᱠᱮ ᱠᱚ ᱥᱮᱴᱮᱨ ᱠᱚ ᱛᱟᱦᱮᱸ ᱠᱟᱱᱟ᱾ ᱟᱨ ᱟᱹᱰᱤ ᱡᱟᱸᱠ ᱡᱚᱢᱚᱠ ᱥᱟᱶᱛᱮ ᱱᱚᱣᱟ ᱯᱟᱛᱟ ᱮᱱᱮᱡ, ᱱᱚᱣᱟ ᱨᱟᱥ ᱯᱟᱛᱟ ᱮᱱᱮᱡ ᱯᱟᱹᱦᱤᱞ ᱠᱷᱚᱱ ᱪᱟᱹᱞᱩ ᱦᱮᱡ ᱟᱠᱟᱱᱟ ᱟᱨ ᱱᱚᱝᱠᱟ ᱜᱮ ᱞᱮᱛᱟᱲ ᱡᱤᱭᱟᱹᱲ ᱛᱟᱦᱮᱱ ᱢᱟ ᱢᱮᱱᱛᱮ ᱚᱱᱟ ᱥᱤᱨᱯᱟᱹ ᱪᱟᱯᱟᱞ ᱟᱠᱷᱲᱟ ᱨᱮ ᱟᱭᱢᱟ ᱢᱟᱹᱱᱟᱱ ᱯᱮᱲᱟ, ᱢᱟᱨᱟᱝ ᱯᱮᱲᱟ ᱠᱚ ᱟᱠᱚᱣᱟᱜ ᱠᱟᱛᱷᱟ ᱠᱚ ᱫᱚᱦᱚ ᱠᱮᱜᱼᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱥᱴᱟ ᱥᱮᱱ ᱠᱷᱚᱱ ᱞᱟᱥᱟᱲᱦᱮᱫ ᱡᱚᱦᱟᱨ᱾ ᱱᱚᱣᱟ ᱟᱛᱳ ᱨᱤᱱ ᱠᱞᱟᱵᱽ ᱨᱤᱱ ᱜᱚᱲᱚ ᱥᱚᱯᱚᱦᱚᱫ ᱛᱮ ᱢᱤᱫ ᱫᱤᱱ ᱨᱮᱱᱟᱜ ᱜᱳᱯᱤ ᱠᱟᱹᱱᱦᱟᱹᱭ ᱠᱞᱟᱵᱽ ᱯᱟᱦᱴᱟ ᱥᱮᱱ ᱠᱷᱚᱱᱟᱜ ᱨᱟᱥ ᱯᱟᱛᱟ ᱦᱩᱭ ᱥᱟᱹᱛ ᱮᱱᱟ᱾ ᱟᱨ ᱱᱚᱣᱟ ᱳᱭᱮᱥᱴ ᱵᱮᱝᱜᱚᱞ ᱠᱷᱚᱱ ᱦᱮᱡ ᱥᱮᱴᱮᱨ ᱞᱮᱱ ᱡᱷᱤᱨᱤ ᱦᱤᱨᱤ ᱯᱟᱛᱟ ᱢᱟᱰᱮᱨ 12,000 ᱮᱢ ᱠᱟᱛᱮᱫ ᱵᱤᱫᱷᱟᱭᱚᱠ ᱜᱚᱢᱠᱮ ᱥᱚᱢᱤᱨ ᱢᱟᱦᱟᱛᱤ ᱛᱤᱠᱤᱱ ᱠᱤᱱ ᱥᱤᱨᱯᱟᱹ ᱠᱤᱱ ᱮᱢᱟᱫ ᱠᱚᱣᱟ, ᱥᱟᱨᱦᱟᱣ ᱠᱮᱫ ᱠᱚᱣᱟ ᱠᱤᱱ᱾ ᱟᱨ ᱱᱚᱣᱟ ᱯᱟᱛᱟ ᱫᱚ ᱟᱹᱜᱤᱞ ᱦᱟᱯᱲᱟᱢ ᱠᱷᱚᱱᱟᱜ ᱠᱚ ᱫᱚᱦᱚ ᱟᱹᱜᱩ ᱟᱠᱟᱫᱼᱟ᱾ ᱥᱟᱶᱛᱮ ᱱᱚᱣᱟ ᱟᱛᱳ ᱨᱮᱱ ᱠᱞᱟᱵᱽ ᱨᱮᱱ ᱠᱟᱹᱢᱤᱭᱟᱹ ᱠᱚᱲᱟ ᱠᱚ ᱟᱹᱰᱤ ᱡᱟᱠ ᱡᱚᱢᱚᱠ ᱠᱚ ᱦᱩᱭ ᱦᱚᱪᱚᱭᱮᱫᱼᱟ᱾ ᱟᱨ ᱱᱚᱣᱟ ᱨᱮ ᱟᱹᱞᱤᱧ ᱦᱚᱸ ᱟᱹᱰᱤ ᱟᱹᱰᱤ ᱞᱤᱧ ᱥᱟᱨᱦᱟᱣ ᱠᱚᱣᱟ᱾ ᱟᱨ ᱱᱚᱣᱟ ᱯᱟᱛᱟ ᱫᱚ ᱦᱟᱯᱮᱱ ᱦᱤᱞᱳᱜ ᱦᱟᱹᱨᱤᱡ ᱡᱤᱭᱟᱹᱲ ᱜᱮ ᱛᱟᱦᱮᱱ ᱢᱟ᱾ ᱟᱹᱰᱤ ᱠᱚᱥᱴᱚ ᱛᱟᱞᱟᱛᱮ ᱡᱤᱭᱚᱱ ᱠᱷᱟᱸᱰᱟᱜ ᱠᱟᱱᱟ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱢᱤᱫ ᱥᱟᱱᱛᱟᱲ ᱚᱲᱟᱜ ᱨᱮ᱾ ᱢᱮᱱᱫᱚ ᱠᱤᱪᱷᱩ ᱫᱤᱱ ᱞᱟᱦᱟ ᱵᱟᱰᱟᱭ ᱧᱟᱢ ᱟᱠᱟᱱᱟ ᱡᱮ ᱵᱟᱝᱢᱟ ᱩᱱᱤ ᱦᱚᱲᱟᱜ ᱚᱲᱟᱜ ᱫᱚ ᱦᱟᱹᱛᱤ ᱦᱮᱡ ᱠᱟᱛᱮᱫ ᱠᱚ ᱨᱟᱹᱯᱩᱫ ᱦᱚᱴᱚ ᱟᱠᱟᱫ ᱛᱟᱭᱟ᱾ ᱟᱨ ᱡᱟᱦᱟᱸ ᱠᱷᱟᱹᱛᱤᱨ ᱛᱮ ᱩᱱᱤ ᱫᱚ ᱜᱤᱫᱟᱹᱨ ᱯᱤᱫᱟᱹᱨ ᱟᱛᱮ ᱱᱟᱦᱟᱜ ᱫᱚ ᱟᱹᱰᱤ ᱦᱟᱞᱮ ᱰᱟᱞᱮ ᱨᱮ ᱢᱮᱱᱟᱭ ᱟᱠᱟᱫᱮᱭᱟ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Santali Special, sponsored by Nature Pure, rice bran oil and mustard oil, 100% natural and 100% healthy. Co-sponsored by Kalyani Fish Feed, faster growth and maximum farming profits.